ᱟᱹᱰᱤ ᱞᱚᱜᱚᱱ ᱦᱮᱡ ᱦᱩᱭ ᱠᱟᱱᱟ ᱛᱚ, ᱚᱱᱮ ᱧᱮᱞ ᱯᱮ ᱜᱮᱸᱫᱟᱜ ᱫᱚᱠᱟᱱ ᱠᱚᱠᱚ ᱟᱹᱜᱩ ᱠᱟᱜᱼᱟ᱾ ᱛᱚ ᱜᱚᱴᱟ ᱦᱟᱴ ᱫᱚ ᱵᱟᱞᱮ ᱫᱟᱬᱟᱱᱟ, ᱟᱞᱮᱭᱟᱜ ᱡᱟᱦᱟᱸ ᱫᱚᱨᱠᱟᱨ ᱱᱤᱭᱟᱹ ᱴᱩᱠᱩ ᱜᱮ᱾ ᱱᱚᱜᱼᱚᱭ ᱱᱚᱰᱮ ᱥᱩᱠᱨᱤ ᱡᱤᱞ ᱛᱟᱞᱮ ᱦᱮᱡ ᱠᱟᱱᱟ᱾ ᱦᱟᱛᱟᱣ ᱞᱟᱹᱜᱤᱫ ᱜᱮ᱾ 1 ᱴᱟᱠᱟ ᱜᱮᱠᱚ ᱟᱹᱜᱩ ᱠᱟᱜᱼᱟ, ᱟᱹᱣᱨᱤ ᱠᱚ ᱟᱹᱜᱩᱭᱟ ᱟᱫᱚ᱾ ᱟᱫᱚ ᱥᱚᱵ ᱫᱤᱱ ᱫᱚ ᱵᱟᱝ᱾ ᱦᱳᱭ᱾ ᱦᱮᱞᱳ ᱜᱟᱛᱮ ᱠᱚ, ᱡᱷᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ 8ᱴᱟ ᱵᱟᱡᱟᱜ ᱠᱟᱱᱟ, ᱛᱚ 8ᱴᱟ ᱠᱷᱚᱱᱟᱜ ᱜᱮ ᱵᱞᱚᱜ ᱤᱧ ᱥᱴᱟᱨᱴ ᱮᱫᱟ᱾ ᱛᱚ ᱧᱮᱞᱤᱧ ᱠᱟᱱ ᱜᱮ ᱯᱩᱨᱟᱹᱯᱩᱨᱤᱧ ᱨᱮᱰᱤ ᱠᱟᱱᱟ᱾ ᱛᱚ ᱪᱟᱞᱟᱜ ᱠᱟᱱᱟᱞᱮ ᱟᱞᱮ ᱢᱤᱫ ᱥᱮᱫ, ᱢᱟᱱᱮ ᱥᱤᱞᱫᱟᱹ ᱥᱮᱫ ᱞᱮ ᱪᱟᱞᱟᱜ ᱠᱟᱱᱟ, ᱚᱸᱰᱮ ᱰᱟᱠᱛᱟᱨ ᱚᱲᱟᱜ᱾ ᱢᱟᱱᱮ ᱪᱚᱞᱚ ᱢᱟᱲᱟᱝ ᱥᱮᱫ ᱧᱮᱞ ᱤᱫᱤ ᱛᱟᱵᱚᱱ ᱯᱮ, ᱟᱨ ᱦᱮᱡ ᱠᱟᱛᱮ ᱦᱟᱸᱜ ᱤᱧ ᱞᱟᱹᱭ ᱟᱯᱮᱭᱟ᱾ ᱛᱚ ᱤᱧᱟᱹᱜ ᱪᱮᱫ ᱥᱚᱢᱚᱥᱥᱟ ᱦᱩᱭᱩᱜ ᱠᱟᱱᱟ, ᱪᱮᱫ ᱠᱷᱟᱹᱛᱤᱨ ᱤᱧ ᱪᱟᱞᱟᱜ ᱠᱟᱱᱟ ᱦᱚᱴᱟᱛ ᱜᱮ ᱰᱟᱠᱛᱟᱨ ᱚᱲᱟᱜ᱾ ᱛᱚ ᱴᱷᱤᱠ ᱜᱮᱭᱟ, ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱫᱮᱨᱤᱜ ᱠᱟᱱᱟ, ᱪᱮᱫᱟᱜ ᱥᱮ ᱚᱸᱰᱮ ᱦᱟᱸᱜ ᱞᱟᱭᱤᱱ ᱦᱩᱭᱩᱜᱼᱟ᱾ ᱛᱚ ᱴᱷᱤᱠ ᱜᱮᱭᱟ, ᱟᱨ ᱢᱮᱜᱷᱞᱟ ᱢᱮᱜᱷᱞᱟ ᱠᱟᱜᱼᱟᱭ, ᱛᱚ ᱵᱟᱭᱨᱮ ᱥᱮᱫ ᱫᱚ ᱯᱩᱨᱟᱹ ᱛᱮᱦᱮᱧ ᱫᱚ ᱥᱤᱛᱩᱝ ᱜᱮ ᱵᱟᱝ ᱥᱤᱛᱩᱝ ᱮᱫᱟ᱾ ᱦᱚᱞᱟ ᱠᱟᱹᱴᱤᱡ ᱠᱟᱹᱴᱤᱡ ᱫᱟᱜ ᱟᱠᱟᱫᱟᱭ, ᱛᱚ ᱛᱮᱦᱮᱧ ᱫᱚ ᱨᱤᱢᱤᱞ ᱨᱤᱢᱤᱞ ᱠᱟᱜᱼᱟᱭ᱾ ᱛᱚ ᱨᱤᱢᱤᱞ ᱨᱤᱢᱤᱞ ᱠᱟᱜᱼᱟᱭ, ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ, ᱨᱮᱭᱟᱲ ᱨᱮᱭᱟᱲ ᱜᱮ ᱵᱩᱡᱷᱟᱹᱜᱼᱟ ᱦᱟᱸᱜ ᱥᱮᱛᱟᱜ ᱫᱚ᱾ ᱛᱚ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ, ᱦᱟᱸᱰᱮ ᱞᱟᱭᱤᱱ ᱦᱩᱭᱩᱜᱼᱟ ᱦᱟᱸᱜ᱾ ᱰᱟᱠᱛᱟᱨ ᱴᱷᱮᱱ ᱞᱮ ᱦᱮᱡ ᱞᱮᱱ ᱛᱟᱦᱮᱸᱜᱼᱟ, ᱛᱚ ᱢᱮᱛᱟᱜ ᱞᱮᱭᱟ ᱠᱚ ᱩᱱᱤ ᱰᱟᱠᱛᱟᱨ ᱥᱮ ᱴᱨᱟᱱᱥᱯᱷᱟᱨ ᱟᱠᱟᱱᱟᱭ, ᱛᱚ ᱵᱟᱭ ᱫᱩᱲᱩᱵ ᱠᱟᱱᱟ᱾ ᱟᱫᱚ ᱛᱚ ᱪᱮᱫ ᱞᱮ ᱪᱤᱠᱟᱹᱭᱟ? ᱟᱫᱚ ᱛᱮᱦᱮᱧ ᱢᱟ ᱥᱩᱠᱨᱚᱵᱟᱨ ᱠᱟᱱᱟ, ᱮᱢᱱᱤ ᱛᱮᱜᱮ ᱥᱤᱞᱫᱟᱹ ᱨᱮ ᱦᱟᱴ ᱦᱩᱭᱩᱜᱼᱟ, ᱛᱚ ᱟᱹᱰᱤ ᱞᱚᱜᱚᱱ ᱜᱮᱞᱮ ᱦᱮᱡ ᱟᱠᱟᱱᱟ᱾ ᱟᱨ ᱰᱟᱠᱛᱟᱨᱟᱜ ᱴᱟᱭᱤᱢ ᱦᱤᱥᱟᱹᱵ ᱛᱮᱫᱚ ᱦᱟᱸᱜ ᱞᱚᱜᱚᱱ ᱜᱮᱞᱮ ᱦᱮᱡ ᱞᱮᱱᱟ, 9ᱴᱟ ᱨᱮᱜᱮ ᱥᱤᱞᱫᱟᱹ ᱞᱮ ᱵᱚᱞᱚ ᱟᱠᱟᱱᱟ᱾ ᱛᱚ ᱦᱮᱡ ᱠᱟᱛᱮᱫ ᱟᱫᱚ ᱪᱮᱫ ᱞᱮ ᱪᱤᱠᱟᱹᱭᱟ, ᱡᱚᱠᱷᱚᱱ ᱠᱚ ᱢᱮᱛᱟᱜ ᱞᱮᱭᱟ ᱵᱟᱭ ᱫᱩᱲᱩᱵ ᱠᱟᱱᱟ, ᱛᱚ ᱮᱴᱟᱜ ᱥᱮᱫ ᱠᱚ ᱩᱱᱤ ᱠᱚ ᱴᱨᱟᱱᱥᱯᱷᱟᱨ ᱟᱠᱟᱫᱮᱭᱟ᱾ ᱟᱫᱚ 10ᱴᱟ ᱞᱮ ᱵᱟᱡᱟᱣ ᱦᱚᱪᱚᱣᱟᱜ ᱠᱟᱱᱟ᱾ ᱱᱚᱜᱼᱚ ᱱᱚᱰᱮ ᱠᱟᱹᱴᱤᱡ ᱪᱟ ᱠᱚ ᱧᱩ ᱦᱩᱭᱱᱟ, ᱪᱟ ᱠᱚ ᱧᱩ ᱦᱩᱭᱱᱟ ᱱᱚᱰᱮ᱾ 10ᱴᱟ ᱞᱮ ᱵᱟᱡᱟᱣ ᱦᱚᱪᱚᱣᱟᱜ ᱠᱟᱱᱟ, ᱠᱟᱹᱴᱤᱡ ᱦᱟᱴ ᱥᱮᱫ ᱫᱟᱬᱟ ᱵᱟᱲᱟ ᱦᱩᱭᱩᱜᱼᱟ᱾ ᱮ, ᱱᱚᱰᱮ ᱦᱤᱡᱩᱜ ᱢᱮ ᱵᱮᱴᱟ, ᱱᱚᱰᱮ ᱨᱟᱥᱛᱟ ᱥᱮᱫ ᱟᱞᱚᱢ ᱪᱟᱞᱟᱜᱼᱟ᱾ ᱛᱚ ᱴᱷᱤᱠ ᱜᱮᱭᱟ, ᱦᱟᱴ ᱥᱮᱫ ᱠᱟᱹᱴᱤᱡ ᱵᱚᱱ ᱪᱟᱞᱟᱣ ᱦᱤᱡᱩᱜᱼᱟ᱾ ᱪᱮᱫ ᱠᱚ ᱧᱟᱢᱚᱜ ᱠᱟᱱᱟ, ᱪᱮᱫ ᱠᱚ ᱦᱟᱛᱟᱣ ᱟᱹᱜᱩ ᱦᱩᱭᱩᱜᱼᱟ, ᱠᱟᱹᱴᱤᱡ ᱦᱟᱸᱜ ᱫᱩᱲᱩᱵ ᱦᱩᱭ ᱠᱟᱱᱟ᱾ ᱱᱚᱜᱼᱚᱭ ᱢᱟᱴᱷ ᱯᱮ ᱧᱮᱞᱮᱫ ᱜᱮᱭᱟ, ᱱᱚᱰᱮ ᱜᱮ ᱥᱤᱞᱫᱟᱹ ᱨᱮᱱᱟᱜ, ᱚᱱᱟ ᱥᱤᱞᱫᱟᱹ ᱢᱟᱴᱷ, ᱚᱸᱰᱮ ᱢᱮᱞᱟ ᱵᱟᱹᱭᱥᱟᱹᱣ ᱞᱮᱱ ᱛᱟᱦᱮᱸᱜᱼᱟ᱾ ᱛᱚ ᱚᱱᱮ ᱨᱟᱹᱯᱩᱫ ᱪᱟᱵᱟᱭᱮᱫ ᱛᱟᱠᱚᱣᱟ ᱠᱚ ᱡᱚᱛᱚ ᱠᱤᱪᱷᱩ, ᱱᱟᱜᱚᱨᱫᱚᱞᱟ ᱠᱚ ᱪᱮᱫ ᱠᱚ, ᱟᱹᱰᱤ ᱢᱟᱨᱟᱝ ᱢᱮᱞᱟ ᱜᱮ ᱦᱩᱭᱩᱜᱼᱟ᱾ ᱛᱚ ᱟᱞᱮ ᱫᱚ ᱵᱟᱞᱮ ᱦᱮᱡ ᱟᱠᱟᱱᱟ᱾ ᱴᱷᱤᱠ ᱜᱮᱭᱟ, ᱦᱟᱴ ᱥᱮᱫ ᱪᱟᱞᱟᱣ ᱦᱩᱭᱩᱜᱼᱟ ᱟᱨ ᱢᱤᱫ ᱜᱷᱩᱲᱤ ᱯᱚᱨᱮ᱾ ᱵᱮᱜᱽ ᱥᱟᱵ ᱟᱠᱟᱫᱟ᱾ ᱱᱚᱜᱼᱚᱭ ᱦᱟᱴ ᱞᱮ ᱵᱚᱞᱚᱭᱮᱱᱟ᱾ ᱛᱚ ᱱᱤᱛᱚᱜ 10ᱴᱟ ᱵᱟᱡᱟᱜ ᱠᱟᱱᱟ, ᱥᱮᱨᱚᱠᱚᱢ ᱫᱚ ᱟᱹᱣᱨᱤ ᱵᱟᱹᱭᱥᱟᱹᱜᱼᱟ᱾ ᱛᱚ ᱵᱟᱹᱭᱥᱟᱹᱣ ᱡᱟᱣᱨᱟ ᱟᱠᱟᱱᱟ ᱟᱹᱰᱤ ᱟᱢᱫᱟ ᱜᱮ᱾ ᱱᱤᱛᱚᱜ ᱵᱚᱱ ᱪᱟᱞᱟᱜᱼᱟ, ᱱᱚᱜᱼᱚᱭ ᱛᱚ ᱵᱚᱱ ᱪᱟᱞᱟᱜᱼᱟ᱾ ᱴᱷᱤᱠ ᱜᱮᱭᱟ, ᱧᱮᱞ ᱛᱟᱵᱚᱱ ᱯᱮ ᱦᱟᱴ᱾ ᱜᱚᱴᱟ ᱵᱚᱱ ᱫᱟᱬᱟᱱᱟ, ᱜᱚᱴᱟ ᱦᱟᱴ ᱵᱚᱱ ᱧᱮᱞᱟ᱾ ᱦᱮᱸ, ᱜᱚᱴᱟ ᱵᱚᱱ ᱧᱮᱞᱟ, ᱵᱟᱵᱚᱱ ᱦᱮᱡ ᱵᱟᱲᱟᱜᱼᱟ ᱛᱚ ᱥᱤᱞᱫᱟᱹ ᱦᱟᱴ ᱫᱚ᱾ ᱱᱚᱝᱠᱟ ᱛᱮ ᱵᱟᱝ? ᱱᱚᱝᱠᱟ ᱛᱮ? ᱦᱟᱱᱮ ᱚᱲᱟᱜ ᱧᱮᱞᱚᱜ ᱠᱟᱱ ᱫᱚ ᱱᱚᱝᱠᱟᱛᱮ, ᱱᱚᱜᱼᱚ ᱱᱚᱝᱠᱟᱛᱮ, ᱱᱚᱜᱼᱚ ᱱᱚᱝᱠᱟ ᱫᱚ ᱚᱠᱚᱭ ᱵᱟᱠᱚ ᱫᱮᱡᱚᱜᱼᱟ ᱦᱟᱸᱜ᱾ ᱵᱟᱝᱜᱮ, ᱞᱮᱸᱜᱟ ᱛᱤ ᱫᱷᱟᱨᱮ ᱨᱮ᱾ ᱱᱚᱜᱼᱚ ᱱᱚᱝᱠᱟ ᱛᱮᱵᱚᱱ ᱪᱟᱞᱟᱜᱼᱟ, ᱫᱮᱞᱟ᱾ ᱟᱹᱣᱨᱤ ᱵᱟᱹᱭᱥᱟᱹᱜᱼᱟ, ᱱᱚᱣᱟ ᱪᱮᱫ ᱠᱚᱪᱚ ᱠᱚ ᱫᱚᱦᱚ ᱠᱟᱜᱼᱟ᱾ ᱟᱫᱚ ᱡᱤᱞ ᱦᱟᱛᱟᱣ ᱞᱮ ᱦᱮᱡ ᱟᱠᱟᱱᱟ᱾ ᱡᱤᱞ ᱦᱟᱛᱟᱣ ᱵᱟᱠᱷᱟᱱ᱾ ᱛᱤᱱᱟᱹᱜ ᱠᱚ ᱦᱟᱛᱟᱣ ᱮᱫᱟ? ᱱᱚᱜᱼᱚᱭ ᱱᱚᱰᱮ ᱥᱩᱠᱨᱤ ᱡᱤᱞ ᱦᱟᱛᱟᱣ ᱞᱮ ᱦᱮᱡ ᱟᱠᱟᱱᱟ᱾ ᱦᱟᱛᱟᱣ ᱞᱟᱹᱜᱤᱫ ᱜᱮ᱾ 1 ᱴᱟᱠᱟ ᱜᱮᱠᱚ ᱟᱹᱜᱩ ᱠᱟᱜᱼᱟ, ᱟᱹᱣᱨᱤ ᱠᱚ ᱟᱹᱜᱩᱭᱟ ᱟᱫᱚ᱾ ᱟᱫᱚ ᱥᱚᱵ ᱫᱤᱱ ᱥᱚᱵ ᱫᱤᱱ ᱫᱚ ᱵᱟᱝ᱾ ᱦᱳᱭ᱾ ᱵᱮᱜᱽ ᱛᱚ ᱢᱮᱱᱟᱜ ᱜᱮᱭᱟ᱾ ᱛᱤᱱᱟᱹᱜ ᱠᱟᱛᱮ ᱠᱤᱞᱳ? ᱟᱵᱮ ᱮᱠᱴᱩ ᱠᱳᱛᱷᱟᱭ ᱡᱟᱪᱪᱷᱚ? ᱮদিকে এসো। ᱢᱟ ᱵᱟᱪᱷᱟᱣ ᱢᱮᱥᱮ, ᱵᱟᱪᱷᱟᱣ ᱢᱮ ᱚᱱᱠᱟᱱᱟᱜ᱾ ᱤᱭᱟᱹ ᱥᱩᱛᱟᱹ ᱧᱚᱜ, ᱤᱭᱟᱹ᱾ ᱱᱩᱭ ᱫᱚ ᱫᱚᱢᱮ ᱫᱚ ᱵᱟᱭ ᱢᱟᱨᱟᱝᱟ, ᱳᱭ 24 ᱠᱤᱞᱳ ᱨᱤᱱᱤᱡ ᱢᱟᱞ ᱠᱟᱱᱟᱭ ᱛᱚ᱾ 30-35 ᱠᱷᱟᱱ ᱫᱚ ᱦᱟᱱᱛᱮ ᱠᱷᱟᱱ ᱵᱟᱢ ᱜᱮᱫ ᱫᱟᱲᱮᱭᱟᱜᱼᱟ ᱵᱟᱹᱵᱩ᱾ ᱡᱚᱛᱚ ᱜᱮ 1 ᱠᱮᱡᱤ ᱠᱟᱛᱮ ᱯᱮ ᱤᱭᱟᱹ ᱠᱟᱫᱟ? ᱨᱚᱦᱚᱲ ᱦᱟᱹᱠᱩ ᱦᱟᱴ ᱨᱮ ᱢᱮᱱᱟᱜ ᱞᱮᱭᱟ ᱱᱤᱛᱚᱜ ᱫᱚ᱾ ᱵᱟᱵᱟ᱾ ᱚᱠᱟ ᱠᱚ 30 ᱴᱟᱠᱟ? ᱱᱚᱝᱠᱟ ᱠᱚ ᱫᱚᱢᱮ ᱥᱚᱵᱜᱩᱞᱳ 30 ᱴᱟᱠᱟ ᱱᱟ, ᱮᱜᱩᱞᱳ ᱟᱞᱟᱫᱟ᱾ ᱱᱚᱝᱠᱟ ᱠᱚ ᱫᱚᱢᱮ᱾ ᱵᱟᱵᱟ᱾ 100 ᱜᱮ, ᱦᱮᱸ? ᱪᱮᱫ ᱠᱚ ᱢᱮᱱᱟᱜ ᱠᱚᱜᱮᱭᱟ? ᱵᱟᱵᱟ, ᱱᱚᱝᱠᱟ ᱠᱚ ᱫᱚᱢᱮ ᱥᱤᱵᱤᱞᱟ ᱠᱚ᱾ ᱠᱷᱩᱪᱨᱟᱹ? ᱚ᱾ ᱱᱚᱜᱼᱚᱭ ᱱᱤᱛᱚᱜ ᱜᱮ ᱵᱟᱹᱭᱥᱟᱹᱣ ᱡᱟᱣᱨᱟᱜ ᱠᱟᱱᱟ ᱦᱟᱴ ᱠᱚ, ᱟᱨ ᱟᱹᱰᱤ ᱞᱚᱜᱚᱱ ᱦᱮᱡ ᱦᱩᱭ ᱠᱟᱱᱟ ᱛᱚ, ᱚᱱᱮ ᱧᱮᱞ ᱯᱮ ᱜᱮᱸᱫᱟᱜ ᱫᱚᱠᱟᱱ ᱠᱚᱠᱚ ᱟᱹᱜᱩ ᱟᱠᱟᱫᱼᱟ᱾ ᱛᱚ ᱜᱚᱴᱟ ᱦᱟᱴ ᱫᱚ ᱵᱟᱞᱮ ᱫᱟᱬᱟᱱᱟ, ᱟᱞᱮᱭᱟᱜ ᱡᱟᱦᱟᱸ ᱫᱚᱨᱠᱟᱨ ᱱᱤᱭᱟᱹ ᱴᱩᱠᱩ ᱜᱮ ᱦᱟᱛᱟᱣ ᱦᱩᱭᱱᱟ, ᱟᱨ ᱵᱮᱥᱤ ᱫᱚ ᱵᱟᱞᱮ ᱫᱟᱬᱟᱱᱟ᱾ ᱟᱫᱚ ᱚᱲᱟᱜ ᱨᱩᱣᱟᱹᱲ ᱦᱩᱭᱩᱜᱼᱟ, ᱡᱤᱞ ᱠᱚᱞᱮ ᱦᱟᱛᱟᱣ ᱠᱮᱜᱼᱟ᱾ ᱦᱮᱸ? ᱠᱷᱩᱪᱨᱟᱹ ᱜᱮ ᱵᱟᱹᱪᱩᱜᱼᱟ, ᱟᱵᱚ ᱯᱨᱚᱛᱷᱚᱢ ᱵᱚᱱ ᱦᱤᱡᱩᱜ ᱠᱟᱱ ᱫᱚ᱾ ᱦᱳᱭ, ᱱᱤᱛᱚᱜ ᱠᱚ ᱫᱩᱲᱩᱵ ᱠᱟᱱᱟ, ᱱᱤᱛᱚᱜ ᱜᱮ ᱡᱩᱫᱤᱢ ᱦᱟᱛᱟᱣᱟ, ᱩᱱᱤ ᱠᱷᱩᱪᱨᱟᱹ ᱚᱠᱟᱨᱮ ᱧᱟᱢᱟᱭ? ᱯᱚᱭᱥᱟ ᱟᱹᱜᱩ ᱪᱟᱞᱟᱣ ᱠᱟᱱᱟ ᱫᱚᱠᱟᱱ ᱵᱟᱞᱟ, ᱠᱷᱩᱪᱨᱟᱹ ᱵᱟᱭ ᱦᱟᱛᱟᱣᱟ᱾ ᱱᱚᱝᱠᱟ ᱛᱮ? ᱦᱮᱸ, ᱱᱚᱝᱠᱟ ᱛᱮᱫᱚ ᱵᱟᱨ ᱵᱟᱨ ᱛᱮᱜᱮ ᱵᱚ ᱪᱟᱞᱟᱜᱼᱟ᱾ ᱦᱟᱴ ᱫᱚ ᱟᱹᱰᱤ ᱢᱟᱨᱟᱝᱟ, ᱟᱹᱰᱤ ᱢᱟᱨᱟᱝ ᱜᱮᱭᱟ ᱦᱟᱴ ᱫᱚ, ᱜᱚᱴᱟ ᱦᱟᱴ ᱫᱟᱬᱟ ᱠᱚᱨᱛᱮ ᱜᱮᱞᱮ ᱴᱟᱭᱤᱢ ᱞᱟᱜᱟᱜᱼᱟ᱾ ᱛᱮᱦᱮᱧ ᱫᱚ ᱵᱟᱝ, ᱡᱩᱫᱤ ᱡᱟᱦᱟᱸ ᱛᱤᱥ ᱦᱤᱡᱩᱜ ᱦᱩᱭᱩᱜᱼᱟ, ᱜᱚᱴᱟ ᱵᱚᱱ ᱫᱟᱬᱟᱱᱟ ᱩᱱ ᱫᱚ, ᱦᱮᱸ? ᱱᱚᱜᱼᱚᱭ ᱱᱤᱛᱚᱜ ᱚᱲᱟᱜ ᱞᱮ ᱦᱮᱡ ᱮᱱᱟ ᱟᱨ ᱱᱤᱛᱚᱜ ᱵᱟᱡᱟᱜ ᱠᱟᱱᱟ 10ᱴᱟ 49᱾ ᱛᱚ ᱞᱚᱜᱚᱱ ᱞᱚᱜᱚᱱ ᱫᱟᱠᱟ ᱠᱚ ᱤᱥᱤᱱ ᱦᱩᱭ ᱞᱮᱱ ᱜᱮ, ᱵᱟᱹᱵᱩᱣᱟᱜ ᱦᱟᱸᱜ 11:30ᱴᱟ ᱠᱷᱚᱱᱟᱜ ᱴᱤᱭᱩᱥᱚᱱ ᱢᱮᱱᱟᱜ ᱛᱟᱭᱟ᱾ ᱛᱚ ᱴᱷᱤᱠ ᱜᱮᱭᱟ, ᱯᱚᱨᱮ ᱛᱮᱵᱚᱱ ᱨᱚᱯᱚᱲᱟ᱾ ᱠᱷᱮᱞ ᱠᱟᱱᱟᱭ᱾ ᱴᱷᱤᱠ ᱜᱮᱭᱟ, ᱯᱚᱨᱮ ᱛᱮᱵᱚᱱ ᱨᱚᱯᱚᱲᱟ᱾ ᱞᱚᱜᱚᱱ ᱞᱚᱜᱚᱱ ᱫᱟᱠᱟ ᱠᱚ ᱤᱥᱤᱱ ᱦᱩᱭ ᱞᱮᱱ ᱜᱮ, ᱵᱟᱠᱷᱟᱱ ᱱᱩᱭ ᱯᱟᱲᱦᱟᱜ ᱦᱟᱸᱜ ᱵᱟᱭ ᱪᱟᱞᱟᱣ ᱫᱟᱲᱮᱭᱟᱜᱼᱟ᱾ ᱛᱚ ᱨᱮᱸᱜᱮᱡ ᱛᱮᱜᱮ ᱵᱟᱠᱷᱟᱱ ᱪᱟᱞᱟᱣ ᱦᱩᱭᱩᱜ ᱛᱟᱭᱟ᱾ ᱛᱚ ᱯᱚᱨᱮ ᱛᱮᱵᱚᱱ